ᱨᱮ ᱫᱟᱠᱟᱧ ᱪᱚᱸᱫᱟ ᱟᱠᱟᱫᱼᱟ, ᱟᱯᱮ ᱠᱟᱹᱴᱤᱡ ᱧᱮᱞ ᱧᱚᱜᱟᱵᱚᱱ᱾ ᱱᱚᱜᱼᱚᱭ ᱛᱟᱨᱟ ᱱᱚᱰᱮ ᱫᱟᱠᱟᱧ ᱪᱚᱸᱫᱟ ᱟᱠᱟᱫᱼᱟ, ᱥᱮᱸᱜᱮᱞ ᱢᱟᱛᱤᱧ ᱤᱬᱤᱡ ᱟᱠᱟᱫᱟ, ᱦᱟᱯᱮ ᱠᱟᱹᱴᱤᱡ ᱵᱚᱱ ᱩᱥᱠᱩᱨ ᱧᱚᱜᱟᱜ ᱞᱮᱜᱮ ᱛᱚᱵᱮ᱾ ᱵᱟᱥ ᱦᱩᱭᱱᱟ, ᱪᱟᱣᱞᱮ ᱦᱚᱧ ᱠᱷᱟᱸᱡᱚ ᱟᱠᱟᱫᱼᱟ, ᱦᱮᱰᱮᱡᱚᱜᱼᱟ ᱱᱟᱦᱟᱜ᱾ ᱟᱨ ᱱᱚᱜᱼᱚ ᱱᱚᱛᱮ ᱨᱮ ᱟᱭᱳ ᱛᱟᱹᱠᱤᱱ ᱠᱤᱱ ᱜᱟᱥᱟᱣ ᱠᱟᱱᱟ, ᱡᱟᱣᱨᱟ ᱟᱠᱟᱫᱼᱟ ᱠᱤᱱ ᱛᱤᱱᱟᱹᱜ ᱰᱷᱮᱨ᱾ ᱢᱤᱞᱟᱹᱣᱮᱫ ᱟᱢ? ᱰᱷᱮᱨ ᱧᱚᱜ ᱢᱤᱞᱟᱹᱣ ᱠᱟᱜ ᱢᱮ ᱟᱨ ᱫᱚᱦᱚ ᱠᱟᱜ ᱞᱟᱝ᱾ ᱥᱤᱢ ᱜᱮᱛᱚ ᱠᱚ ᱵᱚᱫᱢᱟᱥ ᱠᱟᱱᱟ, ᱯᱟᱥᱠᱟ ᱛᱮᱠᱚ ᱦᱟᱱᱛᱮ ᱱᱟᱛᱮ ᱪᱟᱵᱟ ᱠᱟᱜ ᱠᱟᱱᱟ ᱠᱚ᱾ ᱱᱚᱰᱮ ᱫᱚ ᱥᱚᱨᱯ ᱟᱨ ᱛᱚᱨᱚᱡ ᱢᱤᱞᱟᱹᱣ ᱠᱟᱛᱮ ᱞᱤᱧ ᱫᱚᱦᱚ ᱠᱟᱜ ᱠᱟᱱᱟ᱾ ᱱᱚᱣᱟ ᱫᱚ ᱟᱵᱚ ᱴᱨᱟᱰᱤᱥᱚᱱᱟᱞ ᱥᱟᱵᱚᱱ ᱠᱟᱱ ᱛᱟᱵᱚᱱᱟ, ᱵᱩᱡᱷᱟᱹᱣ ᱪᱮ? ᱛᱚᱨᱚᱡ᱾ ᱟᱢᱟᱜ ᱥᱤᱵᱤᱞ ᱨᱚᱲ ᱞᱟᱸᱫᱟ ᱛᱤᱧ ᱢᱩᱦᱤᱛ ᱞᱮᱱᱟ, ᱢᱟᱥᱮ ᱮ ᱯᱮᱲᱟ ᱫᱟᱫᱟ ᱨᱮ, ᱟᱢᱟᱜ ᱥᱤᱵᱤᱞ ᱨᱚᱲ ᱞᱟᱸᱫᱟ ᱛᱤᱧ ᱢᱩᱦᱤᱛ ᱞᱮᱱᱟ᱾ ᱢᱟ, ᱟᱢ ᱫᱚ ᱱᱚᱛᱮ ᱨᱮ ᱜᱟᱥᱟᱣ ᱜᱤᱛᱤᱞ ᱢᱮ ᱛᱚᱵᱮ᱾ ᱜᱟᱥᱟᱣ ᱢᱟᱡᱟᱣ ᱢᱮ, ᱤᱧ ᱫᱚ ᱦᱟᱥᱮ ᱵᱟᱲᱜᱮ ᱦᱚᱞᱟ ᱤᱭᱟᱹᱧ ᱮᱢ ᱟᱠᱟᱫ ᱫᱚ, ᱥᱟᱨᱚ ᱪᱮᱫ ᱞᱮᱠᱟ ᱟᱠᱟᱱᱟ, ᱦᱳᱭ ᱪᱮ? ᱧᱮᱞ ᱧᱚᱜᱟᱹᱧ, ᱡᱷᱟᱹᱣᱲᱤ ᱢᱟᱹᱣᱲᱤ ᱠᱟᱱᱟ ᱥᱮ ᱯᱟᱞᱮᱱ ᱤᱭᱟᱹ ᱰᱷᱮᱨ ᱠᱟᱜ ᱠᱷᱟᱱ ᱫᱩᱧ ᱤᱭᱟᱹ ᱥᱟᱨᱚ ᱡᱷᱟᱹᱣᱲᱤ ᱠᱚᱜ ᱠᱷᱟᱱ᱾ ᱱᱤᱛᱚᱜ ᱫᱚ ᱵᱚᱭᱦᱟ ᱵᱟᱲᱜᱮ ᱥᱮᱱᱤᱧ ᱤᱫᱤᱭᱮᱫ ᱯᱮ ᱛᱟᱵᱚᱱᱟ, ᱦᱳᱭ ᱪᱮ? ᱯᱩᱨᱟᱹ ᱵᱞᱚᱜ ᱤᱧ ᱫᱮᱠᱷᱟᱣ ᱯᱮᱭᱟ, ᱦᱳᱭ ᱪᱮ? ᱫᱟᱠᱟ ᱩᱛᱩ ᱟᱨ ᱱᱚᱜ ᱱᱚᱰᱮ ᱥᱮᱴᱮᱨᱮᱱᱟᱹᱧ, ᱵᱟᱲᱜᱮ ᱛᱟᱵᱚᱱᱤᱧ ᱵᱚᱞᱚᱭᱮᱱᱟ, ᱦᱟᱯᱮ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ, ᱦᱳᱭ ᱪᱮ? ᱦᱚᱞᱟ ᱪᱮᱫ ᱥᱟᱨᱤᱧ ᱮᱢ ᱟᱠᱟᱫᱼᱟ, ᱪᱮᱫ ᱞᱮᱠᱟ ᱧᱮᱞᱚᱜ ᱠᱟᱱᱟ᱾ ᱱᱚᱜᱼᱚᱭ ᱛᱤᱧ ᱦᱩᱰᱤᱧ ᱦᱩᱰᱤᱧ ᱵᱟᱲᱜᱮ᱾ ᱟᱨ ᱱᱚᱰᱮ ᱱᱚᱣᱟ ᱵᱟᱲᱜᱮ ᱨᱮᱜᱮ ᱦᱚᱞᱟᱧ ᱠᱟᱹᱢᱤ ᱟᱠᱟᱫᱼᱟ, ᱱᱚᱜᱼᱚ ᱱᱚᱣᱟ ᱵᱮᱸᱜᱟᱲ ᱫᱟᱨᱮ ᱠᱚᱨᱮ ᱥᱟᱨᱤᱧ ᱮᱢ ᱟᱠᱟᱫᱼᱟ᱾ ᱟᱨ ᱱᱚᱣᱟ ᱵᱟᱦᱟ ᱟᱨᱟᱢᱵᱚ ᱟᱠᱟᱱᱟ᱾ ᱟᱨ ᱱᱚᱜᱼᱚ ᱱᱟ ᱢᱟᱹᱨᱤᱪ ᱫᱟᱨᱮ ᱫᱚ ᱱᱚᱜᱼᱚ ᱱᱚᱝᱠᱟ ᱠᱚᱛᱮ ᱛᱟᱦᱮᱸ ᱠᱟᱱ ᱛᱟᱦᱮᱸᱫ, ᱵᱩᱡᱷᱟᱹᱣ ᱪᱮ? ᱱᱚᱜᱼᱚ ᱱᱟ ᱵᱮᱸᱜᱟᱲ ᱫᱟᱨᱮ ᱫᱷᱟᱨᱮ ᱫᱷᱟᱨᱮ ᱛᱮᱜᱮ ᱟᱡ ᱛᱮᱜᱮ ᱱᱚᱣᱟ ᱫᱚ ᱯᱚᱦᱟ ᱞᱮᱱ ᱛᱟᱦᱮᱸᱫ᱾ ᱟᱫᱚ ᱚᱱᱟᱧ ᱚᱪᱚᱜ ᱠᱮᱜ ᱟᱹᱧ ᱟᱨ ᱱᱚᱣᱟ ᱡᱚᱨᱤ ᱨᱮ ᱫᱚᱦᱚ ᱠᱮᱜ ᱟᱹᱧ ᱱᱟᱦᱟᱜ, ᱱᱚᱣᱟ ᱚᱠᱟ ᱥᱮᱫ ᱨᱮᱪᱚ ᱱᱟᱦᱟᱜ ᱤᱧ ᱨᱚᱦᱚᱭ ᱠᱟᱜᱼᱟ ᱱᱟᱦᱟᱜ᱾ ᱟᱨ ᱱᱚᱜᱼᱚ ᱱᱚᱰᱮ ᱵᱟᱨᱭᱟ ᱯᱮᱭᱟ ᱥᱟᱥᱟᱝ ᱫᱟᱨᱮ ᱢᱮᱱᱟᱜᱼᱟ ᱟᱹᱱᱤᱡ᱾ ᱟᱨ ᱱᱚᱜᱼᱚ ᱱᱟ ᱵᱮᱸᱜᱟᱲ ᱫᱟᱨᱮ ᱧᱮᱞ ᱯᱮ, ᱱᱚᱣᱟ ᱪᱮᱫ ᱞᱮᱠᱟ ᱫᱟᱨᱮ ᱠᱟᱱᱟ, ᱯᱩᱨᱟᱹ ᱯᱚᱴᱟᱥ ᱫᱟᱨᱮ ᱞᱮᱠᱟ, ᱱᱚᱜᱼᱚ ᱱᱤᱱᱟᱹᱜ ᱩᱥᱩᱞ᱾ ᱱᱚᱜᱼᱚᱭ ᱧᱮᱞ ᱠᱟᱜ ᱯᱮ ᱛᱤᱱᱟᱹᱜ ᱩᱥᱩᱞ ᱫᱟᱨᱮ ᱠᱟᱱᱟ᱾ ᱟᱨᱦᱚᱸ ᱞᱟᱰᱤᱭᱟ ᱟᱠᱟᱱ ᱠᱷᱟᱹᱛᱤᱨ ᱛᱮ ᱠᱟᱹᱴᱤᱡ ᱯᱷᱮᱰ ᱫᱷᱟᱨᱟ ᱵᱩᱡᱷᱟᱹᱜ ᱠᱟᱱᱟ, ᱠᱤᱱᱛᱩ ᱱᱚᱜᱼᱚ ᱱᱚᱰᱮ ᱢᱤᱫᱴᱟᱝ ᱡᱚ ᱠᱟᱱᱟ, ᱱᱚᱜᱼᱚᱭ ᱱᱤᱡ᱾ ᱱᱚᱜᱼᱚᱭ᱾ ᱮᱵᱷᱮᱱ ᱜᱮᱭᱟᱹᱧ ᱯᱮᱲᱟ ᱫᱟᱫᱟ, ᱤᱫᱤ ᱥᱟᱹᱨᱤᱧ ᱢᱮ᱾ ᱟᱢᱟᱜ ᱢᱚᱱᱮ ᱡᱤᱣᱤ ᱨᱤᱱᱤᱡ ᱨᱟᱹᱱᱤ ᱞᱤᱧ ᱢᱮ᱾ ᱮᱵᱷᱮᱱ ᱜᱮᱭᱟᱹᱧ ᱯᱮᱲᱟ ᱫᱟᱫᱟ, ᱤᱫᱤ ᱥᱟᱹᱨᱤᱧ ᱢᱮ᱾ ᱟᱢᱟᱜ ᱢᱚᱱᱮ ᱡᱤᱣᱤ ᱨᱤᱱᱤᱡ ᱨᱟᱹᱱᱤ ᱞᱤᱧ ᱢᱮ᱾ ᱢᱟᱥᱮ ᱮ ᱯᱮᱲᱟ ᱫᱟᱫᱟ ᱨᱮ᱾ ᱟᱢᱟᱜ ᱥᱤᱵᱤᱞ ᱨᱚᱲ ᱞᱟᱸᱫᱟ ᱛᱤᱧ ᱢᱩᱦᱤᱛ ᱞᱮᱱᱟ᱾ ᱢᱟᱥᱮ ᱮ ᱯᱮᱲᱟ ᱫᱟᱫᱟ ᱨᱮ᱾ ᱟᱢᱟᱜ ᱥᱤᱵᱤᱞ ᱨᱚᱲ ᱞᱟᱸᱫᱟ ᱛᱤᱧ ᱢᱩᱦᱤᱛ ᱞᱮᱱᱟ᱾ ᱛᱚ ᱠᱩᱫ ᱫᱟᱨᱮ ᱠᱟᱱᱟ, ᱵᱟᱵᱟᱭ ᱛᱚᱞ ᱥᱚᱡᱷᱮ ᱠᱟᱜᱼᱟ᱾ ᱟᱨ ᱱᱚᱣᱟ ᱫᱚ ᱱᱚᱜᱼᱚᱭ ᱚᱢᱨᱤᱛ ᱫᱟᱨᱮ ᱠᱟᱱᱟ, ᱚᱢᱨᱤᱛ ᱫᱟᱨᱮ ᱠᱟᱱᱟ᱾ ᱱᱚᱜᱼᱚᱭ ᱤᱧ, ᱟᱭᱳ, ᱡᱷᱟᱹᱞᱤᱜ ᱠᱟᱹᱱᱟᱹᱧ, ᱱᱚᱜᱼᱚ ᱱᱟ ᱨᱤᱧ ᱡᱷᱟᱹᱞᱤᱜ ᱠᱟᱱᱟ᱾ ᱱᱚᱜᱼᱚᱭ ᱱᱚᱣᱟ ᱫᱚ ᱵᱮᱸᱜᱟᱲ ᱫᱟᱨᱮ ᱠᱟᱱᱟ, ᱱᱚᱰᱮ ᱡᱚ ᱠᱟᱱᱟ᱾ ᱟᱫᱚ ᱱᱚᱣᱟ ᱛᱮᱦᱮᱧ ᱩᱛᱩ ᱞᱮ ᱢᱮᱱᱮᱫᱼᱟ᱾ ᱟᱫᱚ ᱤᱧ ᱢᱟ ᱫᱟᱭᱟ ᱜᱤᱧ ᱵᱩᱡᱷᱟᱹᱣᱮᱫᱼᱟ, ᱤᱧ ᱚᱠᱟ ᱫᱟᱨᱮᱧ ᱨᱚᱦᱚᱭ ᱥᱮᱬᱟ ᱠᱟᱜᱼᱟ ᱟᱨ ᱚᱸᱰᱮ ᱡᱚ ᱠᱚᱜᱼᱟ, ᱚᱱᱟ ᱡᱚᱢ ᱫᱚ ᱠᱟᱹᱴᱤᱡ ᱫᱟᱭᱟ ᱜᱮ ᱵᱩᱡᱷᱟᱹᱜ ᱠᱟᱱᱟ᱾ ᱤᱧ ᱫᱚ ᱵᱟᱹᱧ ᱜᱚᱫᱟ ᱱᱟᱦᱟᱜ ᱱᱤᱛᱚᱜ ᱫᱚ, ᱟᱭᱳ ᱛᱟᱹᱠᱤᱱᱤᱧ᱾ ᱵᱚᱴᱚᱞ ᱨᱮ ᱡᱟᱦᱟᱸᱧ ᱨᱚᱦᱚᱭ ᱞᱮᱫ ᱛᱟᱦᱮᱸᱫ ᱵᱤᱞᱟᱹᱛᱤ ᱫᱟᱨᱮ, ᱱᱩᱜᱼᱩ ᱱᱚᱣᱟᱴᱟᱜ ᱡᱟᱹᱱᱤᱡ ᱵᱟᱦᱟᱭ ᱥᱟᱵ ᱜᱚᱫ ᱟᱠᱟᱫᱼᱟ ᱱᱟᱦᱟᱜ᱾ ᱧᱮᱞᱟᱵᱚᱱ ᱦᱳᱭ ᱪᱮ ᱪᱮᱫ ᱞᱮᱠᱟ ᱱᱟᱦᱟᱜ ᱡᱚᱜ ᱠᱟᱱᱟ᱾ ᱯᱩᱭᱞᱩ ᱧᱮᱯᱮᱞ ᱨᱮᱜᱮ ᱤᱧ ᱫᱩᱧ ᱠᱩᱥᱤ ᱞᱮᱱᱟ, ᱫᱩᱞᱟᱹᱲ ᱠᱟᱛᱷᱟ ᱜᱮ ᱵᱟᱝ ᱜᱮᱢ ᱥᱚᱫᱚᱨ ᱟᱹᱫᱤᱧᱟ᱾ ᱯᱩᱭᱞᱩ ᱧᱮᱯᱮᱞ ᱨᱮᱜᱮ ᱤᱧ ᱫᱩᱧ ᱠᱩᱥᱤ ᱞᱮᱱᱟ, ᱫᱩᱞᱟᱹᱲ ᱠᱟᱛᱷᱟ ᱜᱮ ᱵᱟᱝ ᱜᱮᱢ ᱥᱚᱫᱚᱨ ᱟᱹᱫᱤᱧᱟ᱾ ᱢᱟᱥᱮ ᱮ ᱯᱮᱲᱟ ᱫᱟᱫᱟ ᱨᱮ, ᱟᱢᱟᱜ ᱥᱤᱵᱤᱞ ᱨᱚᱲ ᱞᱟᱸᱫᱟ ᱛᱤᱧ ᱢᱩᱦᱤᱛ ᱞᱮᱱᱟ᱾ ᱢᱟᱥᱮ ᱮ ᱯᱮᱲᱟ ᱫᱟᱫᱟ ᱨᱮ, ᱟᱢᱟᱜ ᱥᱤᱵᱤᱞ ᱨᱚᱲ ᱞᱟᱸᱫᱟ ᱛᱤᱧ ᱢᱩᱦᱤᱛ ᱞᱮᱱᱟ᱾ ᱟᱨ ᱱᱚᱜᱼᱚᱭ ᱢᱤᱫᱴᱟᱝ ᱵᱮᱸᱜᱟᱲ ᱫᱟᱨᱮ, ᱱᱚᱰᱮ ᱦᱚᱸ ᱟᱹᱰᱤ ᱜᱟᱱ ᱜᱮ ᱚᱱᱮ ᱵᱟᱦᱟ ᱟᱠᱟᱱᱟ᱾ ᱟᱨ ᱡᱚᱢ ᱦᱚᱸ ᱟᱹᱰᱤ ᱜᱟᱱ ᱞᱮ ᱡᱚᱢ ᱜᱚᱫ ᱠᱮᱜᱼᱟ᱾ ᱚᱱᱮ ᱚᱱᱟ ᱠᱚᱨᱮ ᱚᱱᱮ ᱵᱟᱦᱟ, ᱥᱚᱨᱤ, ᱵᱟᱦᱟᱧ ᱞᱟᱹᱭᱮᱜᱼᱟ, ᱚᱱᱮ ᱚᱱᱟ ᱠᱚᱨᱮ ᱟᱭᱩ ᱱᱚᱝᱠᱟ ᱛᱮᱢᱟ ᱟᱹᱰᱤ ᱪᱚᱨᱚᱠ ᱧᱮᱞᱚᱜ ᱠᱟᱱ ᱫᱚ᱾ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱱᱚᱣᱟ ᱵᱮᱸᱜᱟᱲ ᱫᱟᱨᱮ, ᱱᱚᱣᱟ ᱜᱮ ᱦᱟᱱᱮ ᱠᱟᱡᱟ ᱠᱩᱡᱩ ᱛᱩᱞ ᱟᱹᱜᱩ ᱠᱟᱛᱮ ᱞᱤᱧ ᱨᱚᱦᱚᱭ ᱩᱪᱟᱹᱲ ᱟᱠᱟᱫᱼᱟ᱾ ᱱᱚᱰᱮ ᱵᱮᱸᱜᱟᱲ ᱢᱤᱫᱴᱟᱝ ᱡᱚ ᱠᱟᱱᱟ᱾ ᱟᱨ ᱱᱟᱛᱮᱧ ᱫᱮᱠᱷᱟᱣ ᱟᱯᱮ ᱠᱟᱱᱟ᱾ ᱱᱚᱜᱼᱚᱭ ᱢᱟᱨᱟᱝ ᱮᱱᱟ ᱚᱱᱟ ᱯᱚᱦᱟ ᱠᱚᱛᱤᱧ ᱱᱤᱛᱚᱜ ᱫᱚ᱾ ᱱᱚᱣᱟ ᱢᱤᱫᱴᱟᱝ, ᱱᱚᱣᱟ ᱢᱤᱫᱴᱟᱝ᱾ ᱱᱚᱜᱼᱚᱭ ᱵᱚᱥᱛᱟ ᱨᱮ ᱵᱤᱞᱟᱹᱛᱤ ᱫᱟᱨᱮ ᱡᱚᱧ ᱨᱚᱦᱚᱭ ᱟᱠᱟᱫ᱾ ᱱᱚᱣᱟ ᱛᱮᱦᱮᱧ ᱟᱹᱰᱤ ᱪᱚᱨᱚᱠ ᱧᱮᱞᱚᱜ ᱠᱟᱱᱟ, ᱜᱟᱱ ᱟᱠᱟᱱᱟ, ᱟᱹᱰᱤ ᱪᱚᱨᱚᱠ ᱜᱟᱱ ᱮᱱᱟ᱾ ᱟᱹᱰᱤ ᱫᱚᱢᱮ ᱠᱩᱥᱤ ᱜᱤᱧ ᱵᱩᱡᱷᱟᱹᱣᱮᱫᱼᱟ, ᱡᱟᱦᱳ ᱜᱟᱱ ᱟᱠᱟᱱᱟ᱾ ᱪᱮᱫ ᱞᱮᱠᱟ ᱞᱮᱜᱮᱡ ᱞᱮᱜᱮᱡ ᱵᱟᱦᱟ, ᱵᱟᱦᱟᱧ ᱞᱟᱹᱭᱮᱫᱼᱟ, ᱞᱮᱜᱮᱡ ᱞᱮᱜᱮᱡ ᱥᱟᱠᱟᱢ ᱟᱠᱟᱱᱟ᱾ ᱛᱤᱱᱟᱹᱜ ᱴᱟ ᱜᱟᱱ ᱦᱩᱭᱮᱱᱟ ᱯᱟᱞᱮᱱᱚᱜ, ᱵᱟᱹᱧ ᱧᱮᱞ ᱠᱟᱜᱼᱟ, ᱢᱚᱡᱽ ᱛᱮᱫᱚ ᱵᱟᱹᱧ ᱧᱮᱞ ᱟᱠᱟᱫᱼᱟ᱾ ᱤᱧ ᱚᱱᱩᱢᱟᱱ ᱛᱮᱜᱮᱧ ᱢᱮᱱᱮᱫᱼᱟ, ᱵᱮᱲᱟ ᱠᱚ ᱧᱮᱞ ᱠᱟᱛᱮ ᱤᱧ ᱢᱮᱱᱮᱫᱼᱟ, ᱤᱱᱟᱹ ᱵᱷᱤᱛᱨᱤ ᱨᱮ ᱦᱩᱭ ᱠᱚᱜᱼᱟ᱾ ᱟᱨ ᱦᱚᱞᱟ ᱥᱟᱨᱚᱧ ᱮᱢ ᱠᱮᱜᱼᱟ, ᱚᱱᱮ ᱫᱮᱠᱷᱟᱣ ᱵᱟᱲᱟ ᱟᱫ ᱯᱮᱭᱟᱹᱧ, ᱴᱷᱤᱠ ᱴᱷᱟᱠ ᱜᱮᱭᱟ, ᱵᱟᱹᱧ ᱰᱷᱮᱨ ᱟᱠᱟᱫᱼᱟ᱾ ᱟᱨ ᱰᱷᱮᱨ ᱠᱚᱜ ᱠᱷᱟᱱ ᱫᱚ ᱦᱩᱱᱟᱹᱝ ᱢᱟᱹᱣᱲᱤ ᱠᱚᱜᱼᱟ, ᱦᱩᱱᱟᱹᱝ ᱵᱟᱝ ᱢᱟᱹᱣᱲᱤ ᱠᱟᱱ ᱫᱚ᱾ ᱟᱨ ᱢᱤᱫ ᱦᱚᱲ ᱚᱱᱟ ᱢᱩᱪᱟᱹᱫ ᱛᱮᱫ ᱜᱮᱫ ᱠᱟᱛᱮ ᱱᱚᱰᱮᱧ ᱨᱚᱦᱚᱭ ᱟᱠᱟᱫᱼᱟ, ᱚᱱᱟᱜᱮ ᱟᱹᱰᱤ ᱢᱚᱡᱽ ᱧᱮᱞᱚᱜ ᱠᱟᱱᱟ᱾ ᱥᱩᱯᱨᱤ ᱡᱚ ᱞᱮᱱᱠᱷᱟᱱ ᱫᱚ ᱱᱟᱦᱟᱜ ᱦᱚᱦᱚ ᱟᱯᱮᱭᱟᱹᱧ, ᱦᱳᱭ ᱪᱮ, ᱡᱚᱢᱟᱵᱚᱱ ᱱᱟᱦᱟᱜ᱾